41ᱛᱚᱢᱚ ᱱᱚᱣᱟ ᱫᱚ ᱵᱳᱭᱢᱮᱞᱟ ᱠᱟᱱᱟ᱾ ᱟᱥᱟᱢ ᱨᱮᱱ ᱥᱚᱨᱠᱟᱨ ᱵᱤᱫᱷᱟᱱ ᱥᱚᱵᱷᱟ ᱨᱮ ᱟᱠᱚ ᱠᱚ ᱯᱟᱥ ᱟᱠᱟᱫᱟ 21ᱥᱮ ᱟᱜᱚᱥᱴ 2025, ᱩᱱᱠᱩ ᱯᱨᱟᱭᱢᱟᱨᱤ ᱨᱮᱠᱚ ᱮᱛᱚᱦᱚᱵ ᱠᱮᱫᱟ᱾ ᱵᱟᱝ, ᱡᱚᱛᱚ ᱫᱚ ᱵᱟᱝ ᱧᱟᱢᱚᱜᱼᱟ᱾ ᱢᱤᱫ ᱫᱷᱟᱣ ᱵᱳᱭ ᱢᱮᱞᱟ ᱦᱩᱭᱩᱜ ᱨᱮ ᱡᱚᱛᱚ ᱵᱳᱭ ᱵᱟᱝ ᱧᱟᱢ ᱪᱟᱵᱟᱜᱼᱟ᱾ ᱞᱟᱦᱟ ᱡᱟᱦᱟᱸ ᱟᱹᱠᱷᱨᱤᱧᱚᱜ ᱠᱟᱱ ᱛᱟᱦᱮᱸ, ᱥᱤᱞᱮᱵᱟᱥ ᱪᱮᱛᱟᱱ ᱨᱮ ᱡᱟᱦᱟᱸ ᱛᱤᱱᱟᱹᱜ ᱠᱚ ᱤᱭᱟᱹᱭᱮᱫᱟ, ᱚᱱᱠᱟᱱᱟᱜ ᱠᱚ ᱯᱟᱹᱴᱷᱩᱣᱟᱹ ᱵᱟᱝ ᱠᱚ ᱦᱤᱡᱩᱜ ᱠᱟᱱᱟ᱾ ᱵᱟᱸᱠᱩᱲᱟ ᱦᱚᱱᱚᱛ ᱨᱮᱭᱟᱜ ᱠᱷᱨᱤᱥᱪᱟᱱ ᱠᱚᱞᱮᱡᱽ ᱰᱟᱹᱦᱤ ᱨᱮ ᱥᱟᱯᱲᱟᱣ ᱟᱠᱟᱱ ᱛᱟᱦᱮᱱᱟ 41 ᱟᱱᱟᱜ ᱵᱩᱠ ᱯᱷᱮᱭᱟᱨ, ᱢᱮᱱᱫᱚ ᱯᱩᱛᱷᱤ ᱢᱮᱞᱟ᱾ ᱵᱟᱝᱜᱟᱞ ᱯᱚᱱᱚᱛ ᱨᱤᱱᱤᱡ ᱥᱤᱨᱟᱹ ᱢᱚᱱᱛᱨᱤ ᱢᱚᱢᱚᱛᱟ ᱵᱮᱱᱟᱨᱡᱤᱭᱟᱜ ᱟᱹᱭᱩᱨ ᱛᱮ ᱱᱚᱣᱟ 41 ᱟᱱᱟᱜ ᱯᱩᱛᱷᱤ ᱢᱮᱞᱟ ᱥᱟᱯᱲᱟᱣ ᱟᱠᱟᱱ ᱛᱟᱦᱮᱱᱟ 31 ᱰᱤᱥᱮᱢᱵᱚᱨ ᱠᱷᱚᱱᱟᱜ 5 ᱡᱟᱱᱩᱣᱟᱨᱤ ᱦᱟᱹᱵᱤᱡ᱾ ᱱᱚᱣᱟ ᱯᱩᱛᱷᱤ ᱢᱮᱞᱟ ᱨᱮ ᱵᱟᱝᱜᱟᱞ ᱯᱚᱱᱚᱛ ᱥᱟᱶ ᱥᱟᱶᱛᱮ ᱟᱨᱦᱚᱸ ᱟᱹᱰᱤ ᱜᱟᱱ ᱦᱚᱱᱚᱛ ᱠᱷᱚᱱᱟᱜ 200 ᱜᱚᱴᱟᱝ ᱥᱴᱚᱞ ᱛᱟᱦᱮᱸ ᱠᱟᱱᱟ᱾ ᱟᱨ ᱱᱚᱣᱟ 200 ᱜᱚᱴᱟᱝ ᱫᱚᱠᱟᱱ ᱢᱩᱫᱽᱨᱮ ᱯᱩᱱ ᱦᱚᱲᱟᱜ ᱜᱮ ᱥᱟᱱᱛᱷᱟᱞᱤ ᱯᱩᱛᱷᱤ ᱫᱚᱠᱟᱱ ᱫᱚ ᱛᱟᱦᱮᱸ ᱠᱟᱱᱟ᱾ ᱡᱚᱦᱟᱨ ᱜᱮ, ᱛᱤᱦᱤᱧ ᱥᱮᱴᱮᱨ ᱦᱩᱭ ᱠᱟᱱᱟ ᱵᱟᱸᱠᱩᱲᱟ ᱡᱮᱞᱟ ᱨᱮᱱᱟᱜ ᱡᱟᱦᱟᱸ ᱫᱚ ᱠᱷᱨᱤᱥᱴᱟᱱ ᱰᱟᱹᱦᱤ ᱨᱮ᱾ ᱦᱟᱞᱮ ᱜᱮ ᱡᱟᱦᱟᱸ ᱫᱚ ᱧᱮᱞᱚᱜ ᱠᱟᱱᱟ, 2025-26 ᱨᱮᱱᱟᱜ ᱡᱟᱦᱟᱸ ᱫᱚ ᱯᱚᱪᱷᱤᱢ ᱵᱟᱝᱞᱟ ᱨᱮ ᱚᱫᱷᱤᱠᱟᱝᱥᱚ ᱡᱮᱞᱟ ᱨᱮᱜᱮ ᱧᱮᱞᱚᱜ ᱠᱟᱱᱟ 2026 ᱨᱮᱜᱮ ᱵᱳᱭ ᱢᱮᱞᱟ ᱟᱨᱟᱢᱵᱷᱚ ᱟᱠᱟᱱᱟ᱾ ᱚᱠᱟ ᱞᱮᱠᱟ ᱵᱷᱟᱵᱛᱮ ᱱᱚᱣᱟ ᱢᱮᱞᱟ ᱦᱩᱭᱩᱜ ᱠᱟᱱᱟ, ᱛᱤᱱᱟᱹᱜ ᱜᱟᱱ ᱵᱳᱭ ᱫᱚᱠᱟᱱ ᱠᱚᱠᱚ ᱟᱹᱜᱩ ᱟᱠᱟᱫᱟ, ᱡᱮ ᱛᱤᱱᱟᱹᱜ ᱜᱟᱱ ᱥᱟᱱᱛᱟᱲ ᱠᱚᱣᱟᱜ ᱫᱚᱠᱟᱱ ᱢᱮᱱᱟᱜᱼᱟ, ᱱᱚᱣᱟ ᱵᱳᱭ ᱫᱚᱠᱟᱱ ᱨᱮ ᱛᱤᱱᱟᱹᱜ ᱜᱟᱱ ᱚᱠᱟ ᱞᱮᱠᱟ ᱵᱷᱟᱵᱛᱮ ᱠᱤᱨᱤᱧ ᱟᱹᱠᱷᱨᱤᱧᱚᱜ ᱠᱟᱱᱟ, ᱚᱸᱰᱮᱱᱟᱜ ᱪᱤᱛᱟᱹᱨ ᱜᱮ ᱫᱮᱞᱟ ᱛᱟᱦᱞᱮ ᱵᱚᱱ ᱧᱮᱞ ᱞᱟᱦᱟ ᱞᱮᱜᱮ᱾ ᱱᱚᱣᱟ ᱡᱟᱦᱟᱸ ᱵᱟᱝᱜᱟᱞ ᱯᱚᱱᱚᱛ ᱨᱮᱭᱟᱜ ᱵᱟᱸᱠᱩᱲᱟ ᱴᱚᱴᱷᱟ ᱨᱮ ᱵᱳᱭ ᱢᱮᱞᱟ ᱠᱚ ᱥᱟᱯᱲᱟᱣ ᱟᱠᱟᱫ ᱛᱟᱦᱮᱱᱟ, ᱱᱚᱣᱟ ᱯᱩᱛᱷᱤ ᱢᱮᱞᱟ ᱨᱮ ᱟᱹᱰᱤ ᱥᱟᱺᱜᱤᱧ ᱥᱟᱺᱜᱤᱧ ᱠᱷᱚᱱ ᱦᱚᱲ ᱠᱚ ᱥᱮᱴᱮᱨ ᱟᱠᱟᱱ ᱛᱟᱦᱮᱱᱟ᱾ ᱯᱨᱚᱛᱷᱚᱢ ᱨᱮᱜᱮᱧ ᱞᱟᱹᱭ ᱜᱮ, ᱱᱚᱣᱟ ᱫᱚ ᱦᱩᱭᱩᱜ ᱠᱟᱱᱟ ᱯᱚᱥᱪᱤᱢ ᱵᱚᱝᱜᱚ ᱥᱚᱨᱠᱟᱨᱟᱜ, ᱢᱟᱱᱮ, ᱡᱚᱱᱚᱥᱤᱠᱠᱷᱟ ᱯᱨᱚᱥᱟᱨ ও গ্রন্থাগার পরিষেবা দপ্তর, ᱚᱱᱟ ᱫᱚᱯᱛᱚᱨᱟᱜ ᱩᱫᱽᱫᱳᱜᱽ ᱛᱮ ᱟᱨ ᱱᱚᱣᱟ ᱡᱟᱦᱟᱸ ᱥᱛᱷᱟᱱᱤᱭᱚ ᱜᱨᱚᱱᱛᱷᱟᱜᱟᱨ ᱠᱨᱤᱛᱛᱚᱠᱟᱜ, ᱢᱟᱱᱮ, ᱵᱮᱵᱚᱥᱛᱷᱟ ᱛᱮ ᱱᱚᱣᱟ ᱱᱚᱰᱮ 41ᱛᱚᱢᱚ ᱱᱚᱣᱟ ᱫᱚ ᱵᱳᱭ ᱢᱮᱞᱟ ᱠᱟᱱᱟ, 41ᱛᱚᱢᱚ ᱵᱟᱸᱠᱩᱲᱟ ᱡᱮᱞᱟ ᱵᱳᱭ ᱢᱮᱞᱟ ᱠᱟᱱᱟ᱾ ᱛᱚ 41ᱛᱚᱢᱚ ᱵᱟᱸᱠᱩᱲᱟ ᱡᱮᱞᱟ ᱵᱳᱭ ᱢᱮᱞᱟ ᱨᱮ ᱛᱮᱦᱮᱧ ᱫᱚ ᱥᱟᱱᱛᱟᱲᱤ ᱠᱚᱵᱤ ᱥᱚᱢᱢᱮᱞᱚᱱ ᱥᱟᱶᱛᱮ ᱟᱞᱳᱪᱚᱱᱟ ᱥᱟᱶᱛᱮ ᱞᱟᱠᱪᱟᱨ ᱮᱱᱮᱡ ᱥᱮᱨᱮᱧ ᱟᱠᱷᱲᱟ ᱢᱮᱱᱟᱜᱼᱟ ᱥᱮ ᱦᱩᱭᱱᱟ, ᱪᱟᱞᱟᱜ ᱠᱟᱱᱟ ᱱᱤᱛ ᱦᱚᱸ᱾ ᱱᱚᱣᱟ ᱵᱳᱭ ᱢᱮᱞᱟ ᱨᱮ ᱱᱚᱰᱮ ᱥᱴᱚᱞ ᱦᱮᱡ ᱟᱠᱟᱱᱟ, ᱵᱳᱭ ᱥᱴᱚᱞ 106ᱴᱤ᱾ ᱠᱳᱞᱠᱟᱛᱟ ᱠᱷᱚᱱ ᱥᱮ ᱵᱟᱸᱠᱩᱲᱟ ᱨᱮᱱᱟᱜ ᱠᱤᱪᱷᱩ ᱥᱴᱚᱞ ᱦᱚᱸ ᱢᱮᱱᱟᱜᱼᱟ᱾ ᱥᱟᱶ ᱥᱟᱶᱛᱮ ᱱᱚᱰᱮ ᱯᱩᱱᱭᱟ ᱟᱵᱚ ᱥᱟᱱᱛᱟᱞᱤ ᱥᱴᱚᱞ ᱢᱮᱱᱟᱜᱼᱟ, ᱯᱩᱱᱭᱟ ᱥᱟᱱᱛᱟᱞᱤ ᱥᱴᱚᱞ ᱢᱮᱱᱟᱜᱼᱟ᱾ ᱦᱮᱸ, ᱠᱟᱛᱷᱟ ᱫᱚ ᱠᱟᱱ ᱜᱮᱭᱟ᱾ ᱟᱫᱚ ᱱᱟᱯᱟᱭ ᱚᱠᱟ ᱞᱮᱠᱟ, ᱢᱚᱴᱟᱢᱩᱴᱤ ᱧᱮᱞ ᱦᱩᱭ ᱠᱟᱱᱟ, ᱟᱥᱚᱞᱮ ᱱᱚᱣᱟ ᱡᱟᱭᱜᱟ ᱱᱚᱰᱮ ᱫᱚ ᱦᱩᱰᱤᱧ ᱜᱮᱭᱟ᱾ ᱡᱟᱭᱜᱟ ᱚᱱᱩᱡᱟᱭᱤ ᱱᱚᱰᱮ ᱫᱚ ᱠᱟᱹᱴᱤᱡ ᱥᱚᱢᱚᱥᱥᱟ ᱫᱚ ᱢᱮᱱᱟᱜᱼᱟ᱾ ᱛᱟᱹᱣ ᱢᱚᱴᱟᱢᱩᱴᱤ ᱡᱟᱣ ᱥᱮᱨᱢᱟ ᱞᱮᱠᱟᱜᱮ ᱚᱱᱠᱟ ᱯᱩᱱᱭᱟ ᱥᱴᱚᱞ ᱜᱮ ᱦᱤᱡᱩᱜᱼᱟ ᱥᱟᱱᱛᱟᱲᱤ ᱨᱮᱱᱟᱜ᱾ ᱛᱚ ᱯᱩᱱᱭᱟ ᱥᱴᱚᱞ ᱜᱮ ᱮᱢ ᱨᱮᱱᱟᱜ ᱟᱞᱮ ᱞᱮ ᱠᱩᱨᱩᱢᱩᱴᱩᱭᱟᱞᱮ ᱟᱨ ᱮᱢ ᱤᱫᱤᱭᱮᱫᱟᱞᱮ᱾ ᱡᱮᱢᱚᱱ ᱢᱟᱨᱥᱟᱞ ᱵᱟᱢᱵᱮᱨ, ᱴᱩᱨᱟᱹ ᱵᱩᱨᱩ, ᱠᱷᱮᱨᱣᱟᱞ ᱢᱟᱨᱥᱟᱞ ᱜᱟᱶᱛᱟ ᱟᱨ ᱱᱚᱰᱮ ᱟᱹᱫᱤᱵᱟᱹᱥᱤ ᱥᱟᱱᱛᱟᱞ ᱥᱴᱩᱰᱮᱱᱴ ᱮᱥᱳᱥᱤᱭᱮᱥᱚᱱ ᱠᱚᱣᱟᱜ ᱥᱴᱚᱞ ᱛᱟᱦᱮᱱ ᱛᱟᱠᱚᱣᱟ᱾ ᱢᱮᱱᱠᱷᱟᱱ ᱯᱟᱹᱴᱷᱩᱣᱟᱹ ᱠᱚᱣᱟᱜ ᱟᱨᱡᱤ ᱦᱩᱭᱩᱜ ᱠᱟᱱ ᱛᱟᱠᱚᱣᱟ ᱟᱨ ᱱᱚᱣᱟ ᱠᱚᱢ ᱥᱴᱚᱞ ᱠᱷᱟᱹᱛᱤᱨ ᱛᱮ ᱵᱳᱭ ᱠᱚ ᱥᱮ ᱯᱩᱛᱷᱤ ᱠᱚ ᱵᱟᱝ ᱧᱟᱯᱟᱢ ᱠᱟᱱᱟ ᱢᱮᱱᱛᱮ᱾ ᱟᱪᱪᱷᱟ, ᱟᱫᱚ ᱚᱱᱟ ᱡᱟᱦᱟᱸ ᱵᱳᱭ ᱵᱟᱝ ᱧᱟᱯᱟᱢ ᱠᱟᱱᱟ, ᱚᱱᱟ ᱫᱚ ᱪᱮᱫ ᱞᱮᱠᱟᱱᱟᱜ ᱵᱳᱭ ᱧᱟᱯᱟᱢ ᱠᱟᱱᱟ, ᱚᱱᱠᱟ ᱞᱮᱠᱟᱛᱮ ᱤᱧ ᱴᱷᱮᱱ ᱢᱟᱱᱮ ᱠᱩᱠᱞᱤ ᱵᱟᱝ ᱥᱮᱴᱮᱨ ᱠᱟᱱᱟ ᱤᱧ ᱴᱷᱮᱱ᱾ ᱤᱧ ᱦᱚᱧ ᱪᱮᱥᱴᱟᱭᱟ ᱡᱟᱛᱮ ᱱᱟᱯᱟᱭ ᱵᱳᱭ ᱥᱮᱴᱮᱨᱚᱜ ᱢᱟ, ᱵᱤᱥᱮᱥ ᱠᱟᱨᱛᱮ ᱯᱟᱹᱴᱷᱩᱣᱟᱹ ᱠᱚ ᱞᱟᱹᱜᱤᱫ ᱥᱮ ᱡᱟᱦᱟᱸᱭ ᱠᱚ ᱵᱳᱭ ᱠᱚ ᱠᱷᱚᱡᱚᱜ ᱠᱟᱱᱟ ᱡᱟᱦᱟᱸ ᱠᱚ, ᱚᱱᱟ ᱠᱚ ᱥᱮᱴᱮᱨᱚᱜ ᱢᱟ, ᱚᱱᱟ ᱨᱮᱱᱟᱜ ᱤᱧ ᱪᱮᱥᱴᱟᱭᱟ ᱟᱨᱠᱤ᱾ ᱤᱧ ᱫᱚ ᱢᱟᱨᱥᱟᱞ ᱴᱩᱰᱩ, ᱡᱮᱞᱟ ᱜᱨᱚᱱᱛᱷᱟᱜᱟᱨ ᱟᱫᱷᱤᱠᱟᱨᱤᱠ, ᱥᱟᱶ ᱥᱟᱶᱛᱮ ᱛᱮᱦᱮᱧ ᱡᱟᱦᱟᱸ ᱵᱳᱭ ᱢᱮᱞᱟ ᱦᱩᱭᱩᱜ ᱠᱟᱱᱟ, ᱚᱱᱟ ᱨᱤᱱᱤᱡ ᱥᱮᱠᱨᱮᱴᱟᱨᱤ᱾ ᱱᱚᱣᱟ ᱡᱟᱦᱟᱸ ᱯᱩᱛᱷᱤ ᱢᱮᱞᱟ ᱥᱟᱯᱲᱟᱣ ᱟᱠᱟᱱ ᱛᱟᱦᱮᱱᱟ ᱥᱤᱨᱟᱹ ᱢᱚᱱᱛᱨᱤ ᱢᱚᱢᱚᱛᱟ ᱵᱟᱱᱟᱨᱡᱤᱭᱟᱜ ᱟᱹᱭᱩᱨ ᱛᱮ, ᱡᱟᱦᱟᱸ ᱨᱮ ᱵᱟᱝᱜᱟᱞ ᱯᱚᱱᱚᱛ ᱨᱮᱭᱟᱜ ᱟᱹᱰᱤ ᱜᱟᱱ ᱴᱷᱟᱶ ᱠᱷᱚᱱ ᱜᱮ ᱦᱚᱲ ᱠᱚ ᱥᱮᱴᱮᱨ ᱠᱟᱱ ᱛᱟᱦᱮᱱᱟ᱾ ᱥᱟᱱᱛᱟᱲᱤ ᱥᱟᱶᱦᱮᱫ ᱨᱮᱱᱟᱜ ᱪᱟᱨᱪᱟ ᱦᱩᱭᱩᱜ ᱠᱟᱱᱟ᱾ ᱛᱮᱦᱮᱧ ᱱᱚᱰᱮ ᱨᱩᱯᱪᱟᱸᱫᱽ ᱜᱚᱢᱠᱮᱭᱟᱜ ᱢᱚᱧᱪ ᱨᱮ ᱥᱟᱱᱛᱟᱲᱤ ᱥᱟᱶᱦᱮᱫ, ᱚᱱᱚᱬᱦᱮ ᱯᱟᱴ, ᱚᱱᱟ ᱥᱟᱶ ᱥᱟᱶᱛᱮ ᱞᱟᱠᱪᱟᱨ ᱟᱠᱷᱲᱟ ᱟᱭᱢᱟ ᱥᱟᱭᱡᱩᱭ ᱠᱟᱱᱟ᱾ ᱱᱚᱰᱮ 50 ᱞᱮᱠᱟᱱ ᱚᱱᱚᱬᱦᱤᱭᱟᱹ ᱫᱟᱣ ᱠᱚ ᱧᱟᱢ ᱟᱠᱟᱫ ᱛᱟᱵᱚᱱᱟ᱾ ᱟᱨᱚ ᱟᱛᱷᱟᱱ ᱵᱟᱸᱠᱩᱲᱟ ᱡᱮᱞᱟ ᱨᱮ ᱚᱱᱚᱞᱤᱭᱟᱹ ᱠᱚ ᱢᱮᱱᱟᱜ ᱠᱚᱣᱟ, ᱫᱟᱣ ᱮᱢ ᱵᱟᱝ ᱥᱚᱢᱵᱷᱚᱵ ᱟᱠᱟᱱᱟ᱾ ᱛᱟᱭᱚᱢ ᱫᱟᱨᱟᱢ ᱩᱱᱠᱩᱣᱟᱜ ᱠᱟᱛᱷᱟ ᱦᱚᱸ ᱩᱭᱦᱟᱹᱨᱚᱜ ᱠᱟᱱᱟ᱾ ᱱᱚᱰᱮ ᱱᱚᱣᱟ ᱥᱟᱶᱦᱮᱫ ᱟᱠᱷᱲᱟ ᱥᱟᱶ ᱥᱟᱶᱛᱮ ᱱᱚᱣᱟ ᱵᱳᱭ ᱢᱮᱞᱟ ᱨᱮ ᱵᱟᱸᱠᱩᱲᱟ ᱡᱮᱞᱟ ᱥᱟᱶ ᱥᱟᱶᱛᱮ ᱯᱩᱨᱩᱞᱤᱭᱟᱹ, ᱡᱷᱟᱲᱜᱨᱟᱢ, ᱵᱚᱨᱫᱷᱚᱢᱟᱱ ᱮᱢᱟᱱ ᱴᱚᱴᱷᱟ ᱨᱮᱱ ᱥᱟᱶᱦᱮᱫ ᱫᱩᱞᱟᱹᱲᱤᱭᱟᱹ ᱠᱚ ᱥᱮᱴᱮᱨ ᱟᱠᱟᱱᱟ᱾ ᱟᱹᱰᱤ ᱢᱚᱡᱽ ᱟᱨ ᱨᱟᱹᱥᱠᱟᱹ ᱥᱟᱞᱟᱜ ᱱᱚᱣᱟ ᱵᱳᱭ ᱢᱮᱞᱟ ᱯᱟᱨᱚᱢ ᱪᱟᱞᱟᱜ ᱠᱟᱱᱟ᱾ ᱜᱚᱢᱠᱮ, ᱱᱚᱰᱮ ᱥᱟᱱᱛᱟᱲᱤ ᱯᱟᱹᱨᱥᱤ ᱨᱮᱱᱟᱜ ᱚᱞ ᱵᱤᱞ ᱠᱚ ᱚᱞ ᱪᱤᱠᱤ ᱟᱠᱷᱚᱨ ᱛᱟᱞᱟᱛᱮ ᱩᱪᱷᱟᱹᱱ ᱥᱟᱹᱨᱤᱜ ᱠᱟᱱᱟ᱾ ᱛᱚ, ᱚᱱᱟ ᱥᱟᱶ ᱥᱟᱶᱛᱮ ᱴᱨᱟᱱᱥᱞᱮᱴ ᱦᱚᱸ ᱦᱩᱭᱩᱜ ᱠᱟᱱᱟ᱾ ᱥᱚᱨᱠᱟᱨᱤ ᱯᱟᱦᱴᱟ ᱥᱮᱫ ᱠᱷᱚᱱ ᱱᱚᱰᱮ ᱥᱟᱦᱤᱛᱛᱚ ᱮᱠᱟᱰᱮᱢᱤ ᱴᱨᱟᱱᱥᱞᱮᱥᱚᱱ ᱨᱮ ᱩᱱᱤ ᱜᱚᱲᱚᱜ ᱠᱟᱱᱟᱭ, ᱥᱟᱹᱦᱤ ᱡᱩᱦᱤᱭᱮᱫᱟᱭ᱾ ᱚᱱᱟ ᱥᱟᱶ ᱥᱟᱶᱛᱮ ᱵᱷᱟᱨᱚᱛ ᱫᱤᱥᱚᱢ ᱨᱮᱱᱟᱜ ᱡᱟᱦᱟᱸ ᱢᱚᱭᱥᱳᱨ ᱨᱮ ᱢᱮᱱᱟᱜᱼᱟ ᱥᱤᱞ, ᱚᱸᱰᱮ ᱠᱷᱚᱱᱟᱜ ᱦᱚᱸ ᱟᱵᱚᱣᱟᱜ ᱯᱩᱛᱷᱤ ᱠᱚ ᱟᱭᱢᱟ ᱴᱨᱟᱱᱥᱞᱮᱴᱚᱜ ᱠᱟᱱ ᱛᱟᱵᱚᱱᱟ᱾ ᱱᱚᱰᱮ ᱫᱚᱧ ᱢᱮᱱᱟ, ᱯᱩᱛᱷᱤ ᱡᱚᱠᱷᱚᱱ ᱜᱮ ᱩᱰᱷᱟᱹᱜ ᱠᱟᱱᱟ, ᱩᱰᱷᱟᱹᱣ ᱥᱚᱢᱚᱭ ᱚᱱᱟ ᱫᱚ ᱟᱹᱰᱤ ᱡᱚᱛᱱᱚ ᱛᱟᱞᱟᱛᱮ ᱚᱱᱟ ᱠᱚ ᱩᱪᱷᱟᱹᱱ ᱞᱟᱹᱠᱛᱤ ᱠᱟᱱᱟ᱾ ᱮᱱᱛᱮ ᱨᱮᱦᱚᱸ ᱦᱚᱭᱛᱳ ᱚᱠᱟ ᱠᱚᱨᱮ ᱦᱤᱲᱤᱡ ᱛᱟᱦᱮᱸ ᱜᱚᱫᱚᱜ ᱠᱟᱱᱟ, ᱚᱱᱟ ᱫᱚ ᱥᱮᱠᱮᱱᱰ ᱮᱰᱤᱥᱚᱱ ᱨᱮ ᱟᱨᱚ ᱚᱱᱟ ᱥᱩᱫᱷᱟᱹᱨᱚᱜᱼᱟ, ᱱᱚᱣᱟ ᱟᱥᱟ ᱟᱨ ᱯᱟᱹᱛᱭᱟᱹᱣ ᱛᱟᱦᱮᱱ ᱠᱟᱱᱟ᱾ ᱚᱱᱟ ᱢᱟ ᱥᱟᱱᱟᱢ ᱯᱟᱠᱟᱲ ᱨᱮᱱ ᱥᱟᱱᱛᱟᱲ ᱵᱚᱭᱦᱟ ᱠᱚᱣᱟᱜ ᱠᱩᱠᱢᱩ ᱠᱟᱱᱟ, ᱟᱸᱥ ᱠᱟᱱᱟ᱾ ᱱᱚᱰᱮ ᱯᱚᱪᱷᱤᱢ ᱵᱟᱝᱞᱟ ᱥᱚᱨᱠᱟᱨ ᱦᱚᱛᱮᱛᱮ ᱯᱚᱪᱷᱤᱢ ᱵᱟᱝᱞᱟ ᱨᱮᱢᱟ ᱥᱟᱱᱛᱟᱲᱤ ᱢᱤᱰᱤᱭᱟᱢ ᱮᱛᱚᱦᱚᱵ ᱟᱠᱟᱱᱟ᱾ ᱱᱤᱛᱚᱜ ᱠᱮᱡᱤ ᱠᱷᱚᱱᱟᱜ ᱯᱤᱡᱤ ᱚᱞᱚᱜ ᱯᱟᱲᱦᱟᱣ ᱪᱟᱞᱟᱜ ᱠᱟᱱᱟ᱾ ᱚᱱᱟ ᱥᱟᱶ ᱥᱟᱶᱛᱮ ᱩᱲᱤᱥᱥᱟ, ᱱᱚᱰᱮ ᱡᱷᱟᱲᱠᱷᱚᱸᱰ ᱟᱨ ᱟᱥᱟᱢ ᱨᱮᱦᱚᱸ ᱱᱚᱣᱟ ᱤᱫᱤ ᱠᱟᱛᱮ ᱠᱩᱨᱩᱢᱩᱴᱩ ᱪᱷᱩᱴᱟᱹᱣ ᱦᱩᱭ ᱟᱠᱟᱱᱟ᱾ ᱟᱥᱟᱢ ᱨᱮᱱ ᱥᱚᱨᱠᱟᱨ ᱵᱤᱫᱷᱟᱱ ᱥᱚᱵᱷᱟ ᱨᱮ ᱟᱠᱚ ᱠᱚ ᱯᱟᱥ ᱟᱠᱟᱫᱟ 21ᱥᱮ ᱟᱜᱚᱥᱴ 2025, ᱩᱱᱠᱩ ᱯᱨᱟᱭᱢᱟᱨᱤ ᱨᱮᱠᱚ ᱮᱛᱚᱦᱚᱵ ᱠᱮᱫᱟ ᱟᱹᱰᱤ ᱥᱟᱹᱦᱤ ᱡᱩᱦᱤ ᱛᱟᱞᱟᱛᱮ᱾ ᱚᱱᱠᱟᱜᱮ ᱱᱚᱰᱮ ᱩᱲᱤᱥᱥᱟ ᱨᱮᱱ ᱡᱟᱦᱟᱸᱭ ᱱᱤᱛᱚᱜ ᱥᱤᱨᱟᱹ ᱢᱚᱱᱛᱨᱤ ᱢᱟᱹᱡᱷᱤ ᱥᱟᱦᱮᱵᱽ ᱢᱮᱱᱟᱭᱟ, ᱩᱱᱤ ᱥᱟᱶ ᱦᱚᱸ ᱫᱩᱲᱩᱵ ᱧᱟᱯᱟᱢ ᱦᱩᱭᱟ, ᱩᱱᱤ ᱦᱚᱸ ᱠᱩᱨᱩᱢᱩᱴᱩᱭ ᱪᱷᱩᱴᱟᱹᱜ ᱠᱟᱱᱟ ᱢᱮᱱᱛᱮ ᱵᱟᱲᱟᱭ ᱦᱚᱪᱚ ᱟᱠᱟᱫ ᱞᱮᱭᱟᱭ᱾ ᱟᱨ ᱚᱱᱟ ᱥᱟᱶ ᱥᱟᱶᱛᱮ ᱱᱚᱰᱮ ᱡᱷᱟᱲᱠᱷᱚᱸᱰ ᱨᱮᱱ ᱦᱮᱢᱚᱱᱛ ᱥᱚᱨᱮᱱ, ᱡᱷᱟᱲᱠᱷᱚᱸᱰ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ ᱥᱟᱶ ᱦᱚᱸ ᱫᱩᱲᱩᱵ ᱧᱟᱯᱟᱢ ᱦᱩᱭᱟ, ᱩᱱᱤ ᱦᱚᱸ ᱟᱭᱟᱝ ᱠᱟᱛᱷᱟᱭ ᱥᱚᱫᱚᱨ ᱟᱠᱟᱫᱼᱟ, ᱟᱡ ᱦᱚᱸ ᱠᱩᱨᱩᱢᱩᱴᱩᱜᱼᱟᱭ, ᱱᱚᱣᱟ ᱟᱸᱥ ᱮ ᱮᱢ ᱟᱠᱟᱫᱼᱟ᱾ ᱱᱚᱣᱟ ᱥᱟᱶ ᱥᱟᱶᱛᱮ ᱱᱚᱣᱟ ᱯᱩᱛᱷᱤ ᱢᱮᱞᱟ ᱨᱮ ᱡᱟᱦᱟᱸ ᱞᱮᱠᱟ ᱧᱮᱞ ᱠᱟᱱ ᱛᱟᱦᱮᱱᱟ ᱡᱮ ᱟᱹᱰᱤ ᱜᱟᱱ ᱯᱟᱹᱴᱷᱩᱣᱟᱹ ᱦᱚᱸ ᱡᱟᱦᱟᱸ ᱱᱤᱛ ᱥᱤᱞᱮᱵᱟᱥ ᱨᱮᱠᱚ ᱯᱟᱲᱦᱟᱜ ᱠᱟᱱᱟ, ᱚᱱᱟ ᱥᱤᱞᱮᱵᱟᱥ ᱨᱮᱭᱟᱜ ᱯᱩᱛᱷᱤ ᱯᱟᱱᱛᱮ ᱞᱟᱹᱜᱤᱫ ᱛᱮᱦᱚᱸ ᱠᱚ ᱥᱮᱴᱮᱨ ᱠᱟᱱ ᱛᱟᱦᱮᱱᱟ᱾ ᱵᱳᱭ ᱠᱚᱫᱚ ᱢᱟᱱᱮ ᱵᱷᱟᱞᱮ ᱜᱮ ᱧᱟᱢᱚᱜ ᱠᱟᱱ ᱜᱮᱭᱟ, ᱟᱨ ᱚᱫᱷᱮᱠᱟᱜ ᱵᱳᱭ ᱫᱚ ᱢᱟᱱᱮ ᱡᱟᱦᱟᱸ ᱥᱤᱞᱮᱵᱟᱥ ᱨᱮ ᱦᱮᱱᱟᱜᱼᱟ, ᱚᱫᱷᱮᱠᱟᱜ ᱫᱚ ᱧᱟᱢᱚᱜ ᱠᱟᱱᱟ, ᱚᱫᱷᱮᱠᱟᱜ ᱫᱚ ᱵᱟᱝ ᱧᱟᱢᱚᱜ ᱠᱟᱱᱟ᱾ ᱢᱟᱱᱮ ᱦᱮᱸ, ᱡᱚᱛᱚ ᱫᱚ ᱵᱟᱝ ᱧᱟᱢᱚᱜ ᱠᱟᱱᱟ᱾ ᱧᱟᱢ ᱞᱮᱱᱠᱷᱟᱱ ᱚᱱᱟ ᱵᱷᱟᱜᱮᱭᱟ ᱟᱨᱠᱤ᱾ ᱟᱯᱮ ᱡᱟᱦᱟᱸ ᱠᱚᱞᱮᱡᱽ ᱥᱮ ᱤᱥᱠᱩᱞ ᱠᱚᱨᱮ ᱯᱮ ᱯᱟᱲᱦᱟᱜ ᱠᱟᱱᱟ, ᱤᱱᱠᱟᱹ ᱥᱤᱞᱮᱵᱟᱥ ᱠᱚ ᱵᱳᱭ ᱠᱚ ᱵᱟᱝ ᱧᱟᱢᱚᱜ ᱠᱟᱱᱟ? ᱵᱟᱝ ᱧᱟᱢᱚᱜ ᱜᱮᱭᱟ ᱡᱚᱛᱚ ᱫᱚ, ᱢᱟᱱᱮ ᱱᱚᱰᱮ ᱫᱚ ᱥᱴᱚᱞ ᱦᱚᱸᱛᱚ ᱵᱟᱨᱭᱟ ᱯᱮᱭᱟ ᱜᱮ ᱦᱤᱡᱩᱜᱼᱟ, ᱫᱚᱢᱮ ᱫᱚ ᱵᱟᱝ᱾ ᱟᱨᱚ ᱡᱟᱛᱮ ᱱᱚᱰᱮ ᱦᱮᱡ ᱞᱮᱱᱠᱷᱟᱱ ᱵᱷᱟᱞᱮᱜᱼᱟ ᱟᱵᱚ ᱥᱟᱱᱛᱟᱲᱟᱜ ᱥᱴᱚᱞ ᱠᱚ᱾ ᱢᱟᱱᱮ, ᱵᱳᱭ ᱥᱴᱚᱞ ᱠᱚᱢ ᱜᱮᱛᱮ ᱟᱯᱮ ᱵᱳᱭ ᱠᱚ ᱵᱟᱯᱮ ᱧᱟᱢ ᱫᱟᱲᱮᱭᱟᱜᱼᱟ? ᱵᱟᱝ, ᱡᱚᱛᱚ ᱫᱚ ᱵᱟᱝ ᱧᱟᱢᱚᱜᱼᱟ᱾ ᱢᱤᱫ ᱫᱷᱟᱣ ᱵᱳᱭ ᱢᱮᱞᱟ ᱦᱩᱭᱩᱜ ᱨᱮ ᱡᱚᱛᱚ ᱵᱳᱭ ᱵᱟᱝ ᱧᱟᱢ ᱪᱟᱵᱟᱜᱼᱟ᱾ ᱡᱚᱛᱚ ᱢᱟᱱᱮ ᱟᱨᱚ ᱡᱩᱫᱤ ᱡᱟᱹᱥᱛᱤ ᱥᱴᱚᱞ ᱛᱟᱦᱮᱱᱟ, ᱛᱟᱦᱚᱞᱮ ᱠᱷᱟᱱ ᱫᱚ ᱩᱱᱠᱷᱟᱱ ᱫᱚ ᱦᱟᱸᱰᱮ ᱵᱟᱝ ᱱᱟᱸᱰᱮ, ᱡᱟᱦᱟᱸ ᱴᱷᱮᱡ ᱵᱟᱝ ᱡᱟᱦᱟᱸ ᱴᱷᱮᱱ ᱧᱟᱢᱚᱜ ᱜᱮᱭᱟ᱾ ᱚᱠᱟ ᱠᱷᱚᱱᱟᱜ ᱯᱮ ᱦᱮᱡ ᱟᱠᱟᱱᱟ? ᱟᱞᱮ ᱫᱚ ᱢᱟᱱᱮ ᱱᱚᱰᱮ ᱫᱚ ᱱᱚᱣᱟ ᱠᱷᱨᱤᱥᱴᱟᱱ ᱠᱚᱞᱮᱡᱽ ᱥᱩᱨ ᱫᱷᱟᱨᱮ ᱯᱟᱥᱮ ᱨᱮᱜᱮ ᱡᱟᱦᱟᱸ ᱚᱱᱟ ᱮᱢ.ᱮ. ᱦᱮᱱᱟᱜ ᱫᱚ ᱤᱭᱩᱱᱤᱵᱷᱟᱨᱥᱤᱴᱤ, ᱚᱸᱰᱮ ᱞᱮ ᱯᱟᱲᱦᱟᱜᱼᱟ᱾ ᱟᱨ ᱢᱟᱱᱮ ᱢᱮᱥ ᱠᱚᱨᱮ ᱱᱚᱰᱮ ᱞᱮ ᱛᱟᱦᱮᱱᱟ, ᱚᱸᱰᱮ ᱠᱷᱚᱡ ᱜᱮᱞᱮ ᱦᱮᱡ ᱟᱠᱟᱱᱟ᱾ ᱤᱧᱟᱹᱜ ᱧᱩᱛᱩᱢ ᱫᱚ ᱵᱤᱵᱤᱠᱟ ᱢᱩᱨᱢᱩ᱾ ᱮᱠᱟᱞ ᱱᱩᱭ ᱯᱟᱹᱴᱷᱩᱣᱟᱹᱣᱟᱜ ᱠᱟᱛᱷᱟ ᱯᱮ ᱟᱸᱡᱚᱢ ᱠᱮᱫᱟ᱾ ᱱᱩᱭᱟᱜ ᱞᱟᱹᱭ ᱠᱟᱱ ᱛᱟᱭᱟ ᱡᱮ ᱡᱟᱦᱟᱸ ᱥᱤᱞᱮᱵᱟᱥ ᱨᱮ ᱟᱞᱮ ᱞᱮ ᱯᱟᱲᱦᱟᱜ ᱠᱟᱱᱟ, ᱚᱱᱟ ᱥᱤᱞᱮᱵᱟᱥ ᱨᱮᱭᱟᱜ ᱡᱩᱫᱤ ᱯᱩᱛᱷᱤ ᱱᱚᱣᱟ ᱢᱮᱞᱟ ᱨᱮ ᱧᱟᱢ ᱠᱚᱜᱼᱟ, ᱮᱸᱰᱮᱠᱷᱟᱱ ᱟᱹᱰᱤ ᱱᱟᱯᱟᱭ ᱦᱩᱭ ᱠᱚᱜᱼᱟ᱾ ᱥᱟᱶ ᱥᱟᱶᱛᱮ ᱟᱨ ᱢᱤᱫ ᱯᱟᱹᱴᱷᱩᱣᱟᱹᱣᱟᱜ ᱠᱟᱛᱷᱟ ᱟᱸᱡᱚᱢ ᱯᱮ, ᱩᱱᱤᱭᱟᱜ ᱞᱟᱹᱭ ᱠᱟᱱ ᱛᱟᱭᱟ ᱡᱮ ᱱᱚᱣᱟ ᱡᱟᱦᱟᱸ ᱯᱩᱛᱷᱤ ᱫᱚᱠᱟᱱ ᱱᱚᱰᱮ ᱞᱟᱜᱟᱣ ᱠᱟᱱᱟ, ᱡᱟᱦᱟᱸ ᱨᱮ ᱥᱟᱱᱛᱟᱲ ᱯᱩᱛᱷᱤ ᱫᱚᱠᱟᱱ ᱫᱚ ᱟᱹᱰᱤ ᱠᱚᱢ ᱢᱮᱱᱟᱜ ᱟᱠᱟᱫ᱾ ᱦᱮᱸ, ᱧᱮᱞ ᱠᱤᱫᱟᱹᱧ ᱟᱭᱢᱟ ᱞᱮᱠᱟᱱ ᱵᱳᱭ ᱫᱚᱠᱟᱱ ᱠᱚ ᱦᱮᱡ ᱟᱠᱟᱱᱟ, ᱢᱮᱱᱠᱷᱟᱱ ᱚᱱᱟ ᱢᱩᱫᱽᱨᱮ ᱥᱟᱱᱛᱟᱲᱟᱜ ᱵᱳᱭ ᱫᱚᱠᱟᱱ ᱫᱚ ᱟᱹᱰᱤ ᱠᱚᱢ ᱜᱮ ᱧᱮᱞᱚᱜ ᱠᱟᱱᱟ᱾ ᱛᱚ ᱵᱳᱭ ᱠᱚᱫᱚ ᱡᱷᱚᱛᱚ ᱞᱮᱠᱟᱱᱟᱜ ᱫᱚᱠᱟᱱ ᱨᱮᱜᱮ ᱵᱳᱭ ᱫᱚ ᱧᱮᱞᱚᱜ ᱠᱟᱱᱟ, ᱵᱷᱟᱜᱮ ᱵᱷᱟᱜᱮᱭᱟᱜ ᱜᱮ ᱢᱮᱱᱟᱜᱼᱟ᱾ ᱥᱟᱱᱛᱟᱲᱟᱜ ᱵᱳᱭ ᱫᱚᱠᱟᱱ ᱨᱮᱦᱚᱸ ᱥᱤᱞᱮᱵᱟᱥ ᱪᱮᱛᱟᱱ ᱨᱮᱱᱟᱜ ᱵᱳᱭ ᱠᱚᱦᱚᱸ ᱢᱮᱱᱟᱜᱼᱟ, ᱥᱟᱱᱟᱢ ᱞᱮᱠᱟᱱᱟᱜ ᱜᱮ᱾ ᱥᱟᱱᱛᱟᱲ ᱠᱚ ᱦᱮᱡ ᱫᱚᱠᱚ ᱦᱤᱡᱩᱜ ᱠᱟᱱᱟ, ᱢᱮᱱᱠᱷᱟᱱ ᱩᱱᱟᱹᱜ ᱴᱟ ᱫᱚ ᱵᱟᱝ᱾ ᱦᱳᱭ, ᱯᱟᱹᱴᱷᱩᱣᱟᱹ ᱠᱚ ᱦᱤᱡᱩᱜ ᱠᱟᱱ ᱜᱮᱭᱟ ᱠᱚ, ᱦᱤᱡᱩᱜ ᱠᱟᱱ ᱜᱮᱭᱟ ᱠᱚ᱾ ᱵᱟᱝ ᱞᱮᱠᱟ ᱫᱚ ᱞᱟᱹᱭ ᱵᱟᱝ ᱜᱟᱱᱚᱜᱼᱟ, ᱠᱤᱱᱛᱩ ᱩᱱᱫᱟᱨᱟ ᱛᱩᱞᱚᱱᱟ ᱫᱚ ᱱᱮᱛᱟᱨ ᱫᱚ ᱠᱟᱹᱴᱤᱡ ᱠᱚᱢ ᱧᱚᱜ ᱠᱚ ᱟᱹᱭᱠᱟᱹᱜ ᱠᱟᱱᱟ ᱢᱚᱱᱮ ᱦᱚᱭ᱾ ᱦᱳᱭ᱾ ᱤᱧᱟᱹᱜ ᱧᱩᱛᱩᱢ ᱫᱚ ᱢᱟᱞᱟᱯᱚᱛᱟ ᱢᱟᱱᱰᱤ᱾ ᱤᱧ ᱫᱚ ᱥᱟᱱᱛᱟᱲᱤ ᱢᱤᱰᱤᱭᱟᱢ ᱛᱮᱜᱮ ᱤᱧ ᱫᱚ ᱵᱤᱮᱧ ᱠᱚᱨᱟᱣ ᱮᱫᱟ, ᱥᱮᱠᱮᱱᱰ ᱤᱭᱟᱨ ᱪᱟᱞᱟᱜ ᱠᱟᱱ ᱛᱤᱧᱟᱹ, ᱵᱟᱸᱠᱩᱲᱟ ᱤᱭᱩᱱᱤᱵᱷᱟᱨᱥᱤᱴᱤ ᱨᱮᱱᱟᱜ ᱥᱮᱠᱮᱱᱰ ᱠᱮᱢᱯᱟᱥ᱾ ᱱᱩᱭ ᱡᱟᱦᱟᱸᱭ ᱥᱟᱱᱛᱟᱲ ᱯᱟᱹᱴᱷᱩᱣᱟᱹᱣᱟᱜ ᱡᱟᱦᱟᱸ ᱫᱟᱹᱵᱤ ᱠᱟᱱ ᱛᱟᱭᱟ ᱡᱮ ᱱᱚᱰᱮ ᱥᱟᱱᱛᱷᱟᱞᱤ ᱯᱩᱛᱷᱤ ᱫᱚᱠᱟᱱ ᱟᱨᱦᱚᱸ ᱡᱟᱹᱥᱛᱤ ᱦᱩᱭᱩᱜ ᱞᱟᱹᱠᱛᱤ ᱛᱟᱦᱮᱸ ᱠᱟᱱᱟ, ᱱᱚᱣᱟ ᱵᱟᱵᱚᱛ ᱛᱮ ᱡᱟᱦᱟᱸᱭ ᱥᱟᱱᱛᱟᱲ ᱫᱚᱠᱟᱱᱫᱟᱨ ᱠᱚ ᱦᱮᱡ ᱠᱟᱱ ᱛᱟᱦᱮᱱᱟ ᱱᱚᱣᱟ ᱢᱮᱞᱟ ᱨᱮ, ᱩᱱᱠᱩ ᱴᱷᱮᱱ ᱠᱷᱚᱱ ᱟᱞᱮ ᱞᱮ ᱵᱟᱲᱟᱭ ᱧᱟᱢ ᱠᱮᱫᱟ ᱡᱮ ᱵᱟᱝ, ᱱᱚᱣᱟ ᱢᱮᱞᱟ ᱨᱮ ᱯᱩᱛᱷᱤ ᱫᱚᱠᱟᱱ ᱫᱚ ᱪᱮᱫᱟᱜ ᱥᱟᱱᱛᱟᱲᱟᱜ ᱠᱚᱢ ᱜᱮᱭᱟ᱾ ᱡᱟᱦᱟᱸ ᱱᱚᱰᱮ ᱟᱹᱠᱷᱨᱤᱧ ᱨᱮᱱᱟᱜ ᱦᱟᱨ ᱠᱟᱱᱟ, ᱞᱟᱦᱟᱛᱮ ᱡᱟᱦᱟᱸ ᱟᱹᱠᱷᱨᱤᱧᱚᱜ ᱠᱟᱱ ᱛᱟᱦᱮᱸ, ᱚᱱᱠᱟ ᱫᱚ ᱵᱟᱝ ᱟᱹᱠᱷᱨᱤᱧᱚᱜ ᱠᱟᱱᱟ᱾ ᱞᱟᱦᱟ ᱡᱟᱦᱟᱸ ᱟᱹᱠᱷᱨᱤᱧᱚᱜ ᱠᱟᱱ ᱛᱟᱦᱮᱸ, ᱥᱤᱞᱮᱵᱟᱥ ᱪᱮᱛᱟᱱ ᱨᱮ ᱡᱟᱦᱟᱸ ᱛᱤᱱᱟᱹᱜ ᱠᱚ ᱤᱭᱟᱹᱭᱮᱫᱟ, ᱚᱱᱠᱟᱱᱟᱜ ᱠᱚ ᱯᱟᱹᱴᱷᱩᱣᱟᱹ ᱵᱟᱝ ᱠᱚ ᱦᱤᱡᱩᱜ ᱠᱟᱱᱟ᱾ ᱱᱚᱣᱟ ᱡᱟᱭᱜᱟ ᱨᱮ ᱵᱟᱝ ᱦᱤᱡᱩᱜ ᱨᱮᱱᱟᱜ ᱠᱟᱨᱚᱱ ᱫᱚ ᱵᱟᱝ ᱵᱩᱡᱷᱟᱹᱜ ᱠᱟᱱᱟ, ᱠᱤᱱᱛᱩ ᱡᱟᱦᱟᱸ ᱩᱱ ᱞᱟᱦᱟ ᱠᱷᱚᱱ ᱦᱤᱡᱩᱜ ᱦᱩᱭᱩᱜ ᱠᱟᱱ ᱛᱟᱦᱮᱸᱱᱟ, ᱚᱱᱠᱟᱱᱟᱜ ᱫᱚ ᱵᱟᱹᱱᱩᱜ ᱞᱮᱠᱟᱜᱮ ᱚᱱᱠᱟᱱᱟᱜ᱾ ᱟᱫᱚ ᱚᱱᱟ ᱫᱚ ᱱᱤᱛᱚᱜ ᱫᱚ ᱵᱟᱝ ᱫᱚ ᱩᱱᱠᱩ ᱫᱚ ᱚᱱᱮ ᱥᱩᱫᱷᱩ ᱥᱚᱦᱟᱭᱤᱠᱟ ᱪᱮᱛᱟᱱ ᱨᱮᱠᱚ ᱫᱟᱹᱲᱟᱜ ᱠᱟᱱ, ᱵᱟᱝ ᱫᱚ ᱡᱟᱦᱟᱸ ᱚᱱᱠᱟᱱᱟᱜ ᱠᱚ ᱧᱟᱢ ᱮᱫᱟ, ᱚᱱᱠᱟᱱᱟᱜ ᱦᱚᱛᱮᱡ ᱛᱮ ᱡᱟᱹᱱᱤᱡ ᱵᱟᱝ ᱠᱚ ᱦᱤᱡᱩᱜ ᱠᱟᱱᱟ, ᱢᱚᱱᱮ ᱦᱩᱭᱩᱜ ᱠᱟᱱᱟ᱾ ᱚᱱᱚᱞᱤᱭᱟᱹ ᱠᱚ ᱛᱤᱱᱟᱹᱜ ᱜᱟᱱ ᱱᱚᱰᱮ ᱠᱚ ᱥᱮᱴᱮᱨ ᱞᱮᱱᱟ, ᱪᱮᱫ ᱞᱮᱠᱟᱱ ᱵᱷᱟᱵᱽ ᱠᱚ ᱛᱤᱱᱟᱹᱜ ᱜᱟᱱ ᱠᱚ ᱟᱹᱜᱩ ᱫᱚᱠᱚ ᱟᱹᱜᱩ ᱠᱮᱫᱟ, ᱠᱤᱱᱛᱩ ᱚᱱᱚᱞᱤᱭᱟᱹ ᱡᱟᱦᱟᱸ ᱠᱚ ᱟᱹᱜᱩ ᱟᱠᱟᱫ ᱨᱮᱦᱚᱸ, ᱚᱱᱚᱞᱤᱭᱟᱹ ᱡᱟᱦᱟᱸ ᱛᱤᱱᱟᱹᱜ ᱠᱚ ᱱᱮᱣᱛᱟ ᱟᱠᱟᱱᱟ, ᱩᱱᱠᱩ ᱦᱚᱸ ᱢᱤᱫᱴᱮᱱ ᱵᱟᱨᱭᱟ ᱠᱟᱛᱮ ᱵᱟᱝ ᱠᱚ ᱤᱫᱤ ᱠᱟᱫᱟ᱾ ᱢᱤᱫᱴᱮᱱ ᱤᱫᱤ ᱞᱮᱠᱷᱟᱱ ᱠᱚ ᱛᱟᱣ ᱤᱱᱠᱟᱹ ᱟᱹᱠᱷᱨᱤᱧ ᱠᱤᱨᱤᱧ ᱟᱹᱠᱷᱨᱤᱧ ᱟᱞᱮᱭᱟᱜ ᱦᱚᱸ ᱦᱩᱭ ᱠᱚᱜ ᱛᱟᱞᱮᱭᱟ᱾ ᱢᱟᱱᱮ ᱡᱟᱦᱟᱸ ᱛᱤᱱᱟᱹᱜ ᱠᱚ ᱱᱮᱣᱛᱟ ᱟᱠᱟᱱᱟ ᱚᱱᱚᱞᱤᱭᱟᱹ, ᱢᱤᱫᱴᱮᱱ ᱠᱟᱛᱮ ᱟᱠᱚᱣᱟᱜ ᱠᱚ ᱤᱫᱤ ᱢᱟ, ᱮᱴᱟᱜ ᱦᱚᱲᱟᱜ ᱦᱚᱸ, ᱚᱱᱠᱟᱱᱟᱜ ᱫᱚ ᱵᱟᱝ ᱧᱮᱞ ᱞᱮᱱᱟ᱾ ᱛᱤᱱᱟᱹᱜ ᱜᱟᱱ ᱤᱱᱠᱟᱹ ᱵᱳᱭ ᱥᱴᱚᱞ ᱯᱮ ᱧᱟᱢ ᱠᱟᱫᱟ? ᱱᱚᱰᱮ ᱯᱚᱱᱭᱟ ᱥᱴᱚᱞ ᱧᱟᱢ ᱠᱟᱱᱟ᱾ ᱢᱟ ᱠᱷᱟᱢᱛᱤ ᱫᱚ ᱱᱚᱝᱠᱟ ᱫᱚ ᱵᱟᱝ ᱧᱮᱞᱚᱜ ᱠᱟᱱᱟ, ᱢᱟᱱᱮ ᱚᱱᱟ ᱥᱚᱨᱠᱟᱨᱤ ᱵᱮᱯᱟᱨ ᱠᱟᱱᱟ ᱥᱮ, ᱟᱫᱚ ᱪᱮᱫ ᱞᱮᱠᱟ ᱵᱷᱟᱵᱛᱮ ᱱᱚᱣᱟ ᱠᱚ ᱥᱤᱞᱮᱠᱴ ᱟᱠᱟᱫ ᱞᱮᱭᱟ, ᱚᱱᱟ ᱫᱚ ᱩᱱᱠᱩᱣᱟᱜ ᱜᱮ ᱤᱭᱟᱹ ᱠᱟᱱᱟ᱾ ᱱᱤᱠᱟᱹᱱ ᱠᱚᱣᱟᱜ ᱱᱚᱰᱮ ᱡᱩᱫᱤ ᱵᱟᱹᱲᱛᱤ ᱞᱮᱱᱠᱷᱟᱱ ᱟᱨ ᱮᱰᱵᱷᱟᱨᱴᱟᱭᱤᱡᱽ ᱫᱚᱨᱠᱟᱨᱚᱜᱼᱟ᱾ ᱱᱚᱣᱟ ᱥᱟᱱᱛᱟᱲ ᱠᱚᱣᱟᱜ ᱵᱳᱭ ᱫᱚᱠᱟᱱ ᱱᱚᱰᱮ ᱦᱤᱡᱩᱜ ᱠᱟᱱᱟ ᱢᱮᱱᱛᱮ ᱱᱚᱝᱠᱟᱱᱟᱜ ᱮᱰᱵᱷᱟᱨᱴᱟᱭᱤᱡᱽ ᱞᱟᱦᱟ ᱠᱷᱚᱱ ᱛᱟᱦᱮᱱ ᱠᱷᱟᱱ ᱫᱚ ᱡᱟᱹᱱᱤᱡ ᱠᱚ ᱦᱮᱡ ᱠᱚᱜ ᱜᱮᱪᱚᱝ᱾ ᱟᱫᱚ ᱱᱚᱝᱠᱟᱱᱟᱜ ᱟᱫᱚ ᱯᱟᱛᱟ ᱴᱟᱺᱰᱤ ᱠᱚᱨᱮ ᱟᱵᱚ ᱫᱚ ᱵᱟᱲᱟᱭ ᱠᱚ ᱚᱸᱰᱮ ᱠᱚ ᱤᱫᱤᱭᱟ, ᱚᱸᱰᱮ ᱚᱱᱟ ᱦᱚᱛᱮᱡ ᱛᱮ ᱚᱸᱰᱮ ᱜᱮ ᱵᱮᱥᱤ ᱠᱚ ᱪᱟᱞᱟᱜ ᱠᱟᱱᱟ, ᱵᱟᱝᱢᱟ ᱱᱚᱝᱠᱟ ᱵᱩᱡᱷᱟᱹᱜ ᱠᱟᱱᱟ᱾ ᱟᱢᱟᱜ ᱵᱳᱭ ᱫᱚᱠᱟᱱ ᱨᱮᱱᱟᱜ ᱧᱩᱛᱩᱢ ᱫᱚ? ᱯᱩᱨᱟᱹᱯᱩᱨᱤ ᱵᱩᱠ ᱥᱴᱚᱞ, ᱥᱚᱧᱡᱤᱵ ᱢᱟᱱᱰᱤ ᱠᱟᱱ ᱛᱤᱧᱟᱹ᱾ ᱟᱸᱡᱚᱢ ᱠᱮᱫᱟ ᱯᱮ, ᱱᱩᱭ ᱡᱟᱦᱟᱸᱭ ᱫᱚᱠᱟᱱᱫᱟᱨ ᱛᱟᱦᱮᱸ ᱠᱟᱱᱟᱭ, ᱢᱮᱱᱫᱚ ᱱᱩᱭ ᱡᱟᱦᱟᱸᱭ ᱜᱚᱝᱠᱮ ᱛᱟᱦᱮᱸ ᱠᱟᱱᱟᱭ, ᱩᱱᱤᱭᱟᱜ ᱞᱟᱹᱭ ᱠᱟᱱ ᱛᱟᱭᱟ ᱡᱮ ᱱᱤᱛ ᱟᱹᱰᱤ ᱜᱟᱱ ᱟᱵᱚ ᱥᱟᱱᱛᱟᱲ ᱦᱚᱲ ᱠᱚᱢ ᱠᱟᱱᱟ ᱠᱚ ᱡᱟᱦᱟᱸᱭ ᱠᱚ ᱱᱚᱣᱟ ᱯᱩᱛᱷᱤ ᱠᱚ ᱯᱟᱲᱦᱟᱜ ᱠᱟᱱᱟ, ᱢᱮᱱᱫᱚ ᱱᱟᱯᱟᱭ ᱥᱮᱫ ᱛᱮ ᱯᱩᱛᱷᱤ ᱫᱚ ᱵᱟᱝ ᱟᱹᱠᱷᱨᱤᱧᱚᱜ ᱠᱟᱱᱟ᱾ ᱟᱵᱚ ᱵᱟᱲᱟᱭ ᱜᱮᱭᱟᱵᱚᱱ ᱡᱮ ᱱᱚᱣᱟ ᱵᱷᱟᱨᱚᱛ ᱫᱤᱥᱚᱢ ᱨᱮ ᱱᱤᱛ ᱦᱚᱸ ᱟᱹᱰᱤ ᱜᱟᱱ ᱦᱚᱲ ᱢᱮᱱᱟᱜ ᱠᱟᱜ ᱠᱚᱣᱟ ᱡᱟᱦᱟᱸᱭ ᱠᱚᱫᱚ ᱯᱩᱛᱷᱤ ᱠᱚ ᱯᱟᱲᱦᱟᱣ ᱛᱟᱦᱮᱱᱟ᱾ ᱩᱱᱠᱩ ᱠᱚᱣᱟᱜ ᱞᱟᱹᱭ ᱠᱟᱱ ᱛᱟᱠᱚᱣᱟ ᱡᱮ ᱥᱢᱟᱨᱴ ᱯᱷᱳᱱ ᱦᱮᱡ ᱮᱱ ᱛᱟᱭᱚᱢ ᱦᱚᱸ ᱯᱩᱛᱷᱤ ᱨᱮ ᱡᱟᱦᱟᱸ ᱞᱮᱠᱟᱱᱟᱜ ᱜᱮᱭᱟᱱ ᱧᱟᱢᱚᱜ ᱛᱟᱦᱮᱱᱟ ᱟᱨ ᱵᱟᱝ ᱯᱩᱛᱷᱤ ᱯᱟᱲᱦᱟᱣ ᱨᱮ ᱱᱩᱱᱟᱹᱜ ᱢᱚᱡᱽ ᱟᱹᱭᱠᱟᱹᱜ ᱛᱟᱦᱮᱱᱟ, ᱯᱩᱛᱷᱤ ᱯᱟᱲᱦᱟᱣ ᱨᱮ ᱟᱹᱰᱤ ᱜᱟᱱ ᱜᱮᱭᱟᱱ ᱦᱤᱡᱩᱜ ᱛᱟᱦᱮᱱᱟ ᱟᱨ ᱟᱹᱰᱤ ᱜᱟᱱ ᱚᱱᱚᱞᱤᱭᱟᱹ ᱠᱚ ᱡᱟᱦᱟᱸ ᱱᱤᱛ ᱠᱚ ᱚᱞᱮᱫ ᱠᱟᱱᱟ ᱟᱹᱰᱤ ᱜᱟᱱ ᱵᱤᱥᱚᱭ ᱪᱮᱛᱟᱱ ᱨᱮ, ᱚᱱᱟ ᱵᱟᱵᱚᱛ ᱛᱮᱦᱚᱸ ᱵᱟᱲᱟᱭ ᱧᱟᱢᱚᱜ ᱛᱟᱦᱮᱱᱟ᱾ ᱚᱱᱠᱟ ᱞᱮᱠᱟᱛᱮ ᱯᱩᱛᱷᱤ ᱯᱟᱲᱦᱟᱣ ᱫᱚ ᱮᱠᱟᱞ ᱟᱵᱚ ᱞᱟᱹᱜᱤᱫ ᱛᱮᱫᱚ ᱱᱟᱯᱟᱭ ᱜᱮᱭᱟ᱾ ᱮᱠᱫᱚᱢ ᱥᱮᱴᱮᱨ ᱦᱩᱭ ᱠᱟᱱᱟ ᱡᱟᱦᱟᱸ ᱫᱚ ᱵᱟᱸᱠᱩᱲᱟ ᱠᱷᱨᱤᱥᱴᱟᱱ ᱰᱟᱹᱦᱤ ᱨᱮ᱾ ᱚᱱᱟ ᱰᱟᱹᱦᱤ ᱨᱮᱜᱮ ᱧᱮᱞᱚᱜ ᱠᱟᱱᱟ ᱛᱮᱦᱮᱧ ᱱᱚᱣᱟ ᱵᱳᱭ ᱯᱩᱛᱷᱤ ᱫᱚᱠᱟᱱ ᱠᱚ ᱱᱚᱰᱮ ᱟᱠᱷᱨᱤᱧ ᱠᱚ ᱟᱹᱜᱩ ᱟᱠᱟᱫᱟ, ᱥᱮ 200 ᱜᱚᱴᱟᱝ ᱱᱚᱰᱮ ᱵᱳᱭ ᱥᱴᱚᱞ ᱢᱮᱱᱟᱜᱼᱟ ᱢᱮᱱᱛᱮ ᱵᱟᱲᱟᱭ ᱠᱚ᱾ ᱚᱱᱟ ᱵᱷᱤᱛᱤᱨ ᱨᱮᱜᱮ ᱡᱟᱦᱟᱸ ᱫᱚ ᱥᱟᱱᱛᱟᱲ ᱠᱚᱣᱟᱜ ᱯᱩᱛᱷᱤ ᱫᱚᱠᱟᱱ ᱦᱮᱱᱟᱜᱼᱟ ᱛᱩᱨᱩᱭ ᱜᱚᱴᱟᱝ᱾ ᱛᱚᱵᱮ ᱠᱷᱟᱱ ᱱᱚᱰᱮ ᱡᱟᱦᱟᱸ ᱵᱟᱸᱠᱩᱲᱟ ᱡᱮᱞᱟ ᱨᱮᱱᱟᱜ ᱡᱟᱦᱟᱸ ᱱᱚᱣᱟ ᱯᱩᱛᱷᱤ ᱥᱮ ᱵᱳᱭ ᱢᱮᱞᱟ ᱦᱩᱭᱩᱜ ᱠᱟᱱ, ᱟᱹᱰᱤ ᱟᱭᱢᱟ ᱜᱮ ᱥᱟᱱᱛᱟᱲ ᱠᱚᱠᱚ ᱥᱮᱴᱮᱨ ᱠᱟᱱᱟ᱾ ᱪᱮᱫᱟᱜ ᱥᱮ ᱱᱤᱝᱠᱟᱹ ᱡᱟᱦᱟᱸ ᱧᱮᱞᱚᱜ ᱠᱟᱱᱟ, ᱡᱟᱦᱟᱸ ᱫᱚ ᱠᱟᱛᱷᱟ ᱵᱟᱰᱚᱦᱤᱭᱟᱹ ᱨᱩᱯᱪᱟᱸᱫᱽ ᱦᱮᱢᱵᱨᱚᱢᱟᱜ ᱡᱟᱦᱟᱸ ᱢᱚᱧᱪᱚ ᱛᱳᱭᱨᱤ ᱠᱟᱱᱟ, ᱚᱸᱰᱮ ᱚᱱᱚᱞᱤᱭᱟᱹ ᱠᱚᱣᱟᱜ ᱡᱟᱦᱟᱸ ᱫᱚ ᱦᱮᱞᱢᱮᱞ ᱦᱩᱭᱱᱟ ᱢᱮᱱᱛᱮ ᱵᱟᱲᱟᱭ ᱧᱟᱢᱚᱜ ᱠᱟᱱᱟ ᱥᱮ ᱧᱮᱞᱚᱜ ᱠᱟᱱᱟ ᱢᱮᱱᱛᱮ᱾ ᱛᱚᱵᱮ ᱠᱷᱟᱱ ᱱᱚᱣᱟ ᱡᱟᱭᱜᱟ ᱨᱮ ᱛᱤᱦᱤᱧ ᱡᱟᱦᱟᱸ ᱧᱮᱞᱚᱜ ᱠᱟᱱᱟ, ᱥᱟᱱᱛᱟᱲ ᱠᱚᱣᱟᱜ ᱡᱟᱦᱟᱸ ᱛᱤᱱᱟᱹᱜ ᱥᱴᱚᱞ ᱠᱚ ᱢᱮᱱᱟᱜᱼᱟ, ᱟᱹᱰᱤ ᱠᱚᱢ ᱜᱮᱭᱟ᱾ ᱛᱚᱵᱮ ᱠᱷᱟᱱ ᱡᱟᱦᱟᱸ ᱫᱚ ᱮᱴᱟᱜ ᱠᱚᱣᱟᱜ ᱥᱴᱚᱞ ᱜᱮ ᱟᱹᱰᱤ ᱟᱭᱢᱟ ᱜᱚᱴᱟᱝ ᱢᱮᱱᱟᱜᱼᱟ᱾ ᱛᱚᱵᱮ ᱠᱷᱟᱱ ᱡᱩᱫᱤ ᱟᱵᱚ ᱥᱟᱱᱛᱟᱲ ᱠᱚᱣᱟᱜ ᱥᱴᱚᱞ ᱠᱚᱢ ᱛᱟᱦᱮᱱᱟ, ᱛᱚᱵᱮ ᱠᱷᱟᱱ ᱦᱟᱯᱮᱱ ᱫᱤᱱ ᱨᱮᱱ ᱟᱵᱚᱨᱮᱱ ᱢᱟᱹᱭ ᱵᱟᱹᱵᱩ ᱛᱟᱠᱚ ᱟᱹᱰᱤ ᱟᱱᱟᱴ ᱨᱮᱠᱚ ᱯᱟᱲᱟᱜᱼᱟ ᱢᱮᱱᱛᱮ ᱵᱟᱲᱟᱭ ᱧᱟᱢᱚᱜ ᱠᱟᱱᱟ᱾ ᱤᱧ ᱜᱮ ᱵᱟᱸᱠᱩᱲᱟ ᱠᱷᱚᱱᱟᱜ ᱥᱤᱫᱩ ᱢᱟᱱᱰᱤ, ᱴᱨᱟᱭᱤᱵᱽ ᱴᱤᱵᱷᱤ᱾